ᱟᱪᱪᱷᱟ ᱨᱮ᱾ ᱱᱚᱝᱠᱟ ᱛᱮᱫᱚ ᱱᱟᱜ ᱟᱲᱟᱜ ᱜᱷᱟᱱᱴᱟᱭ ᱢᱮ ᱟᱨ ᱱᱚᱝᱠᱟ ᱛᱮᱫᱚ ᱱᱟᱜ ᱡᱤᱞ ᱜᱷᱟᱱᱴᱟᱭ ᱢᱮ᱾ ᱦᱳᱭ, ᱚᱱᱟ ᱥᱟᱞᱟᱜ ᱛᱮ ᱞᱟᱹᱴᱩᱱᱤ, ᱞᱟᱹᱴᱩᱱᱤ᱾ ᱱᱩᱭ ᱫᱚ ᱡᱚᱛᱚ ᱠᱷᱚᱱᱟᱜ ᱦᱩᱰᱤᱧ ᱛᱟᱞᱮᱭᱟ᱾ ᱱᱩᱭ ᱫᱚ ᱤᱨᱤᱞ ᱠᱩᱲᱤ ᱠᱟᱱᱟ᱾ ᱤᱨᱤᱞ ᱠᱩᱲᱤ ᱵᱟᱯᱞᱟᱜ ᱨᱮᱜᱮ ᱞᱮ ᱦᱮᱡ ᱞᱮᱱ ᱛᱟᱦᱮᱸᱫ᱾ ᱟᱫᱚ ᱱᱚᱜᱼᱚ ᱱᱚᱝᱠᱟ ᱱᱟᱦᱟᱜ ᱧᱮᱞ ᱧᱚᱜᱮ ᱯᱮ᱾ ᱰᱟᱺᱜᱩᱣᱟᱹ ᱨᱮᱢᱟ ᱵᱟᱹᱧ ᱫᱮᱠᱷᱟᱣᱟᱫ ᱯᱮᱭᱟ, ᱵᱟᱠᱷᱟᱱ ᱦᱩᱱᱟᱹᱝ ᱤᱧ ᱨᱟᱭᱵᱟᱨᱟᱫ ᱯᱮᱭᱟ ᱛᱚ᱾ ᱟᱫᱚ ᱱᱚᱜᱼᱚ ᱱᱚᱝᱠᱟ ᱫᱟᱠᱟ ᱡᱚᱢ ᱡᱚᱦᱚᱜ ᱤᱧ ᱫᱮᱠᱷᱟᱣ ᱧᱚᱜ ᱟᱵᱚᱱ ᱠᱟᱱᱟ᱾ ᱟᱫᱚ ᱫᱚ ᱱᱟᱦᱟᱜ, ᱚᱦᱚ ᱵᱟᱝ, ᱠᱷᱟᱹᱡᱟᱹᱲᱤ, ᱠᱷᱟᱹᱡᱟᱹᱲᱤ ᱡᱚᱢᱮᱜᱼᱟᱭ᱾ ᱟᱫᱚ ᱱᱟᱦᱟᱜ ᱡᱚᱢ ᱦᱩᱭ ᱞᱮᱠᱷᱟᱱ ᱱᱟᱦᱟᱜ ᱟᱨ ᱢᱤᱫ ᱡᱚᱠᱷᱟ ᱱᱟᱦᱟᱜ ᱵᱚ ᱧᱮᱯᱮᱞ ᱨᱚᱯᱚᱲᱚᱜᱼᱟ᱾ ᱟᱨ ᱟᱡ ᱡᱟᱶᱟᱭ ᱢᱟ ᱚᱠᱟ ᱠᱮᱫᱮ ᱪᱚᱝ, ᱩᱱᱤ ᱦᱚᱸ ᱱᱟᱦᱟᱜ ᱤᱧ ᱫᱮᱠᱷᱟᱣ ᱧᱚᱜ ᱟᱵᱚᱱᱟ ᱦᱟᱸᱜ᱾ ᱟᱯᱮ ᱟᱹᱛᱩ ᱫᱤᱥᱚᱢ ᱞᱟᱹᱭ ᱧᱚᱜ ᱟᱠᱚ ᱢᱮ᱾ ᱟᱞᱮ ᱫᱚ ᱵᱷᱟᱫᱩᱥᱟᱹᱭ᱾ ᱟᱨ ᱡᱟᱱᱟᱢ ᱚᱲᱟᱜ ᱫᱚ ᱚᱠᱟᱨᱮ? ᱰᱚᱯᱠᱚ᱾ ᱡᱟᱱᱟᱢ ᱚᱲᱟᱜ ᱫᱚ ᱰᱚᱯᱠᱚ ᱟᱨ ᱦᱟᱸᱰᱮ ᱡᱟᱶᱟᱭ ᱚᱲᱟᱜ ᱫᱚ ᱱᱟᱦᱟᱜ ᱵᱷᱟᱫᱩᱥᱟᱹᱭ᱾ ᱮᱴᱟᱜ ᱥᱮᱫ ᱮᱢ ᱠᱚᱭᱚᱜ ᱟᱠᱟᱫ ᱫᱚ, ᱵᱟᱠᱷᱟᱱ ᱱᱟᱦᱟᱜ ᱠᱚ ᱢᱮᱱᱟ, ᱚᱠᱟ ᱞᱮᱠᱟ ᱞᱟᱡᱟᱣ ᱞᱟᱡᱟᱣ ᱤᱨᱤᱞ ᱠᱩᱲᱤ ᱟᱹᱜᱩ ᱟᱠᱟᱫ ᱫᱮᱭᱟᱭ ᱟᱞᱮ ᱥᱟᱢᱟᱝ ᱨᱮ᱾ ᱪᱟᱦᱟᱵ ᱧᱚᱜ ᱟᱠᱚ ᱢᱮ ᱠᱟᱹᱡ᱾ ᱱᱚᱰᱮ ᱱᱟᱦᱟᱜ ᱟᱵᱚ ᱡᱟᱦᱟᱸ ᱛᱤᱱᱟᱹᱜ ᱵᱟᱵᱚ ᱧᱮᱞᱮᱫ ᱵᱚᱱᱟ ᱱᱟᱦᱟᱜ, ᱟᱫᱚ ᱱᱚᱰᱮ ᱫᱚ ᱟᱞᱮ ᱵᱟᱯᱞᱟ ᱦᱤᱥᱟᱹᱵ ᱱᱟᱦᱟᱜ ᱞᱮ ᱦᱮᱡ ᱟᱠᱟᱱᱟ᱾ ᱱᱩᱭ ᱱᱟᱦᱟᱜ ᱡᱟᱦᱟᱸ ᱵᱟᱹᱵᱩ ᱵᱚ ᱧᱮᱞᱮ ᱠᱟᱱᱟ, ᱱᱚᱣᱟ ᱚᱲᱟᱜ ᱨᱮ ᱱᱟᱦᱟᱜ ᱱᱟᱹᱭᱦᱟᱹᱨ ᱟᱠᱟᱫ ᱡᱚᱛᱚ ᱠᱷᱚᱱᱟᱜ ᱦᱩᱰᱤᱧ ᱠᱩᱲᱤ ᱟᱹᱜᱩ ᱟᱠᱟᱫᱟ᱾ ᱟᱫᱚ ᱱᱚᱜᱼᱚ ᱱᱚᱝᱠᱟ ᱜᱮ ᱱᱟᱦᱟᱜ ᱯᱤᱸᱰᱟᱹ ᱨᱮ ᱫᱩᱲᱩᱵ ᱠᱟᱛᱮ ᱱᱟᱦᱟᱜ ᱤᱧ ᱞᱟᱹᱭ ᱟᱵᱚᱱ ᱠᱟᱱᱟ᱾ ᱪᱮᱫᱟᱜ ᱥᱮ ᱡᱟᱦᱟᱸᱭ ᱜᱮ ᱱᱟᱦᱟᱜ ᱥᱟᱸᱜᱮ ᱠᱩᱲᱤ ᱚᱲᱟᱜ ᱨᱮᱵᱚᱱ ᱱᱟᱹᱭᱦᱟᱹᱨ ᱟᱠᱟᱫ, ᱩᱱᱠᱩ ᱜᱮ ᱱᱟᱦᱟᱜ ᱵᱚ ᱵᱟᱲᱟᱭᱟ ᱡᱮ ᱵᱟᱝᱟ, ᱡᱚᱛᱚ ᱠᱷᱚᱱᱟᱜ ᱦᱩᱰᱤᱧ ᱡᱩᱫᱤᱢ ᱵᱟᱯᱞᱟ ᱠᱚᱣᱟ, ᱚᱠᱟ ᱞᱮᱠᱟ ᱥᱤᱢ ᱵᱩᱥᱟᱹᱜ ᱞᱮᱠᱟ ᱢᱤᱫ ᱠᱚᱬ ᱨᱮᱜᱮᱢ ᱛᱟᱦᱮᱸ ᱠᱚᱜᱼᱟ᱾ ᱟᱫᱚ ᱚᱱᱟ ᱤᱫᱤ ᱠᱟᱛᱮ ᱟᱞᱮ ᱫᱚ ᱱᱟᱦᱟᱜ ᱱᱚᱜᱼᱚ ᱱᱚᱝᱠᱟ ᱢᱤᱫ ᱠᱚᱬ ᱨᱮᱜᱮ ᱱᱟᱦᱟᱜ ᱢᱮᱱᱟᱜ ᱟᱠᱟᱫ ᱞᱮᱭᱟ᱾ ᱟᱨ ᱱᱚᱰᱮ ᱜᱮ ᱱᱟᱦᱟᱜ ᱤᱧ ᱵᱟᱲᱟᱭ ᱦᱚᱪᱚᱭᱮᱫ ᱵᱚᱱᱟ᱾ ᱟᱨ ᱱᱩᱠᱤᱱ ᱵᱟᱹᱵᱩ ᱛᱟᱹᱠᱤᱱ ᱫᱚ ᱱᱟᱦᱟᱜ ᱱᱚᱣᱟ ᱚᱲᱟᱜ ᱨᱤᱱᱤᱡ ᱡᱚᱛᱚ ᱠᱷᱚᱱᱟᱜ ᱦᱩᱰᱤᱧ ᱱᱟᱦᱟᱜ ᱠᱤᱱ ᱤᱫᱤ ᱟᱠᱟᱫᱮᱭᱟ᱾ ᱟᱨ ᱱᱚᱣᱟ ᱫᱚ ᱱᱟᱦᱟᱜ ᱵᱟᱯᱞᱟ ᱠᱟᱱ ᱛᱟᱹᱠᱤᱱᱟ᱾ ᱟᱫᱚ ᱥᱟᱢᱟᱱ ᱮᱢᱚᱜ ᱠᱚᱫᱚ ᱱᱟᱦᱟᱜ ᱦᱚᱞᱟ ᱨᱮᱜᱮ ᱡᱚᱛᱚᱣᱟᱜ ᱪᱷᱤᱸᱰᱟᱹᱣ ᱟᱠᱟᱱᱟ᱾ ᱟᱨ ᱴᱷᱤᱠ ᱜᱮᱭᱟ, ᱱᱩᱠᱤᱱ ᱵᱟᱹᱵᱩ ᱱᱟᱦᱟᱜ ᱵᱚ ᱠᱩᱞᱤ ᱠᱤᱱᱟ ᱟᱹᱠᱤᱱᱟᱜ ᱧᱩᱛᱩᱢ ᱟᱨ ᱚᱠᱟᱨᱮᱱ ᱠᱟᱱᱟ ᱠᱤᱱ, ᱚᱱᱟ ᱠᱚ ᱱᱟᱦᱟᱜ ᱵᱚ ᱠᱩᱞᱤ ᱠᱤᱱᱟ᱾ ᱟᱨ ᱱᱩᱠᱤᱱ ᱦᱚᱸ ᱵᱟᱹᱵᱩ ᱛᱟᱹᱠᱤᱱ ᱦᱚᱸ ᱢᱤᱫᱴᱟᱝ ᱢᱤᱫ ᱤᱭᱩᱴᱩᱵᱽ ᱪᱮᱱᱮᱞ ᱠᱤᱱ ᱠᱷᱩᱞᱟᱹᱣ ᱟᱠᱟᱫᱼᱟ᱾ ᱟᱨ ᱚᱱᱟ ᱫᱚ ᱪᱮᱫ ᱞᱮᱠᱟᱱ ᱤᱭᱩᱴᱩᱵᱽ ᱪᱮᱱᱮᱞ ᱠᱟᱱᱟ, ᱚᱱᱟ ᱱᱟᱦᱟᱜ ᱵᱚ ᱠᱩᱞᱤ ᱠᱤᱱᱟ ᱱᱟᱦᱟᱜ᱾ ᱛᱚᱵᱮ ᱢᱟᱥᱮ ᱵᱟᱹᱵᱩ, ᱞᱟᱹᱭ ᱵᱤᱱ ᱟᱹᱵᱤᱱᱟᱜ ᱧᱩᱛᱩᱢ ᱟᱨ ᱟᱹᱵᱤᱱᱟᱜ ᱟᱹᱛᱩ ᱧᱩᱛᱩᱢ ᱚᱠᱟᱨᱮ? ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱫᱚᱞ ᱥᱚᱨᱮᱱ᱾ ᱟᱨ ᱟᱹᱛᱩ ᱫᱚ ᱛᱟᱞᱮ ᱦᱩᱭᱩᱜ ᱠᱟᱱᱟ ᱵᱟᱫᱟᱢ ᱯᱟᱦᱟᱲ ᱵᱷᱟᱫᱩᱥᱟᱹᱭ᱾ ᱟᱨ ᱤᱧᱟᱹᱜ ᱤᱭᱩᱴᱩᱵᱽ ᱨᱮ ᱤᱭᱩᱴᱩᱵᱽ ᱪᱮᱱᱮᱞ ᱧᱩᱛᱩᱢ ᱫᱚ ᱦᱩᱭᱩᱜ ᱠᱟᱱᱟ ᱨᱤᱢᱤᱞ ᱯᱨᱚᱰᱟᱠᱥᱚᱱ᱾ ᱚᱱᱟ ᱫᱚ ᱥᱴᱮᱴᱟᱥ ᱵᱷᱤᱰᱤᱭᱳ ᱜᱮ ᱟᱯᱞᱳᱰᱚᱜ ᱠᱟᱱᱟ, ᱟᱨ ᱱᱚᱝᱠᱟ ᱵᱞᱚᱜ ᱵᱷᱤᱰᱤᱭᱳ ᱠᱚᱫᱚ ᱵᱟᱝ ᱜᱮ᱾ ᱟᱨ ᱡᱩᱫᱤ ᱡᱟᱦᱟᱸᱭ ᱠᱚ ᱱᱟᱦᱟᱜ ᱵᱟᱯᱮ ᱧᱮᱞ ᱟᱠᱟᱫ, ᱮᱱᱠᱷᱟᱱ ᱦᱟᱸᱜ ᱰᱤᱥᱠᱨᱤᱯᱥᱚᱱ ᱵᱚᱠᱥ ᱨᱮ ᱱᱟᱦᱟᱜ ᱮᱢ ᱠᱟᱜᱼᱟ ᱱᱟᱦᱟᱜ, ᱚᱸᱰᱮ ᱠᱷᱚᱱᱟᱜ ᱪᱮᱠ ᱟᱣᱩᱴ ᱫᱟᱲᱮᱭᱟᱜᱼᱟ ᱯᱮ᱾ ᱟᱨ ᱪᱮᱫ ᱡᱟᱹᱥᱛᱤ ᱫᱚ ᱵᱟᱹᱞᱤᱧ ᱢᱮᱱᱟ᱾ ᱟᱨ ᱱᱩᱭ ᱟᱹᱞᱤᱧ, ᱱᱩᱭ ᱫᱚ ᱱᱟᱦᱟᱜ ᱥᱚᱰᱩ ᱠᱟᱱᱟᱭ ᱛᱟᱹᱞᱤᱧ᱾ ᱟᱨ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱟᱹᱥᱛᱤ ᱫᱚ ᱵᱟᱝ, ᱤᱱᱠᱟᱹ ᱫᱷᱟᱨᱟ ᱜᱮ᱾ ᱤᱱᱠᱟᱹ ᱫᱷᱟᱨᱟ ᱜᱮ᱾ ᱦᱮᱸ, ᱴᱷᱤᱠ ᱜᱮᱭᱟ᱾ ᱟᱫᱚ ᱱᱩᱠᱤᱱ ᱱᱟᱦᱟᱜ ᱡᱟᱦᱟᱸ ᱤᱭᱩᱴᱩᱵᱽ ᱪᱮᱱᱮᱞ ᱱᱟᱦᱟᱜ ᱠᱤᱱ ᱠᱷᱩᱞᱟᱹᱣ ᱟᱠᱟᱫᱼᱟ, ᱛᱚ ᱱᱩᱠᱤᱱ ᱫᱚ ᱱᱟᱦᱟᱜ ᱚᱱᱟ ᱤᱭᱩᱴᱩᱵᱽ ᱪᱮᱱᱮᱞ ᱫᱚ ᱱᱟᱦᱟᱜ ᱥᱴᱮᱴᱟᱥ ᱵᱷᱤᱰᱤᱭᱳ ᱠᱚᱠᱤᱱ ᱟᱲᱟᱜᱟ᱾ ᱟᱨ ᱱᱩᱠᱤᱱᱟᱜ ᱡᱟᱦᱟᱸ ᱱᱟᱦᱟᱜ ᱪᱮᱱᱮᱞ ᱠᱤᱱ ᱵᱮᱱᱟᱣ ᱟᱠᱟᱫ ᱫᱚ, ᱚᱱᱟ ᱪᱮᱱᱮᱞ ᱱᱟᱦᱟᱜ ᱟᱹᱞᱤᱧᱟᱜ ᱚᱱᱟ ᱰᱤᱥᱠᱨᱤᱯᱥᱚᱱ ᱱᱟᱦᱟᱜ ᱞᱤᱧ ᱢᱮᱱᱥᱚᱱ ᱠᱟᱜᱼᱟ᱾ ᱛᱚ ᱚᱸᱰᱮ ᱪᱟᱞᱟᱣ ᱠᱟᱛᱮ ᱵᱚ ᱪᱮᱠ ᱟᱣᱩᱴ ᱢᱟ ᱟᱨ ᱟᱹᱠᱤᱱᱟᱜ ᱪᱮᱱᱮᱞ ᱦᱚᱸ ᱱᱟᱦᱟᱜ ᱠᱷᱩᱵ ᱞᱚᱜᱚᱱ ᱵᱚ ᱥᱟᱵᱥᱠᱨᱟᱭᱤᱵ ᱢᱟ, ᱡᱮᱢᱚᱱ ᱞᱟᱦᱟ ᱥᱮᱫ ᱜᱮ ᱱᱚᱝᱠᱟᱱ ᱠᱚᱱᱴᱮᱱᱴ ᱵᱮᱱᱟᱣ ᱠᱟᱛᱮ ᱟᱵᱚ ᱞᱟᱹᱜᱤᱫ ᱠᱤᱱ ᱟᱹᱜᱩ ᱫᱟᱲᱮᱭᱟᱵᱚᱱ ᱢᱟ᱾ ᱱᱩᱠᱤᱱ ᱦᱚᱸ ᱟᱹᱰᱤ ᱱᱟᱯᱟᱭ ᱱᱟᱯᱟᱭ ᱠᱚᱱᱴᱮᱱᱴ ᱠᱤᱱ ᱵᱮᱱᱟᱣᱟ᱾ ᱛᱚᱵᱮ ᱥᱟᱱᱟᱢ ᱦᱚᱲ ᱠᱚ ᱴᱷᱮᱱᱤᱧ ᱱᱮᱦᱚᱨᱚᱜᱼᱟ, ᱟᱵᱚ ᱡᱟᱦᱟᱸ ᱛᱤᱱᱟᱹᱜ ᱵᱚ ᱧᱮᱞᱮᱫ ᱵᱟᱝ, ᱡᱟᱦᱟᱸ ᱛᱤᱱᱟᱹᱜ ᱵᱚ ᱥᱟᱵᱥᱠᱨᱟᱭᱤᱵ ᱟᱨ ᱡᱟᱦᱟᱸ ᱠᱚ ᱵᱚ ᱥᱟᱵᱥᱠᱨᱟᱭᱤᱵ ᱟᱠᱟᱫᱼᱟ, ᱛᱚ ᱞᱚᱜᱚᱱ ᱵᱚ ᱥᱟᱵᱥᱠᱨᱟᱭᱤᱵ ᱞᱮᱠᱷᱟᱱ ᱫᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱨ ᱡᱩᱫᱤ ᱚᱱᱠᱟ ᱟᱵᱚ ᱪᱮᱛᱟᱱ ᱨᱮ ᱜᱚᱲᱚ ᱥᱚᱯᱚᱦᱚᱫ ᱵᱟᱝ ᱛᱟᱦᱮᱱ ᱠᱷᱟᱱ ᱫᱚ ᱟᱵᱚ ᱢᱟᱲᱟᱝ ᱥᱮᱫ ᱵᱟᱵᱚ ᱞᱟᱦᱟ ᱫᱟᱲᱮᱭᱟᱜᱼᱟ᱾ ᱟᱫᱚ ᱚᱱᱟ ᱤᱫᱤ ᱠᱟᱛᱮ ᱜᱮ ᱢᱮᱱᱟ, ᱡᱟᱦᱟᱸ ᱠᱤ ᱱᱟᱦᱟᱜ ᱱᱚᱣᱟ ᱟᱵᱚ ᱵᱞᱚᱜ ᱵᱷᱤᱰᱤᱭᱳ ᱱᱟᱦᱟᱜ ᱵᱚ ᱧᱮᱞᱮᱫ ᱫᱚ, ᱛᱚ ᱱᱚᱝᱠᱟ ᱜᱮ ᱡᱩᱫᱤ ᱱᱚᱣᱟ ᱱᱟᱦᱟᱜ ᱵᱚ ᱠᱩᱥᱤᱭᱟᱜ ᱠᱟᱱ ᱜᱮᱭᱟ, ᱮᱱᱠᱷᱟᱱ ᱫᱚ ᱱᱟᱦᱟᱜ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜ ᱢᱟ᱾ ᱟᱨ ᱧᱮᱞᱟᱵᱚ ᱫᱚᱥᱟᱨ ᱵᱷᱤᱰᱤᱭᱳ ᱪᱮᱫ ᱟᱹᱜᱩ ᱠᱟᱛᱮᱧ ᱦᱤᱡᱩᱜ ᱠᱟᱱᱟ, ᱪᱮᱱᱮᱞ ᱨᱮ ᱡᱚᱲᱟᱣ ᱜᱮ ᱵᱚ ᱛᱟᱦᱮᱱ ᱢᱟ᱾ ᱟᱨ ᱛᱮᱦᱮᱧ ᱫᱚ ᱱᱟᱦᱟᱜ ᱱᱤᱝᱠᱟᱹ ᱜᱮᱞᱮ ᱜᱟᱯᱟᱞᱢᱟᱨᱟᱜ ᱠᱟᱱᱟ᱾ ᱟᱨ ᱟᱹᱞᱤᱧ ᱫᱚ ᱱᱟᱦᱟᱜ ᱵᱤᱫᱟᱹᱭ ᱞᱤᱧ ᱤᱫᱤᱜᱼᱟ᱾ ᱟᱨ ᱵᱟᱹᱵᱩ, ᱟᱢ ᱢᱟ ᱵᱟᱢ ᱞᱟᱹᱭ ᱧᱚᱜ ᱞᱮᱫᱼᱟ ᱛᱚᱵᱮ᱾ ᱤᱱᱟᱹᱜ ᱜᱮ᱾ ᱟᱨ ᱧᱩᱛᱩᱢ ᱠᱚ ᱵᱟᱢ ᱞᱟᱹᱭ ᱧᱚᱜ ᱟᱠᱚᱣᱟ ᱫᱤᱥᱚᱢ ᱦᱚᱲ ᱠᱚ? ᱱᱩᱭ ᱵᱟᱹᱵᱩ ᱠᱚᱲᱟ ᱫᱚ ᱱᱟᱦᱟᱜ ᱱᱟᱥᱮᱱᱟᱜ ᱞᱟᱡᱟᱣ ᱧᱚᱜ ᱜᱮᱭᱟ ᱛᱟᱞᱮ, ᱟᱫᱚ ᱵᱟᱭ ᱞᱟᱹᱭᱮᱜᱼᱟ᱾ ᱚᱸᱰᱮᱱᱟᱜ ᱜᱮ ᱱᱤᱛᱚᱜ ᱚᱞ ᱢᱮ᱾ ᱵᱟᱝᱟ, ᱠᱟᱹᱠᱤᱢ ᱮᱢᱟᱭ ᱠᱷᱟᱱ ᱠᱟᱠᱟ ᱦᱚᱸ ᱮᱢ ᱦᱩᱭᱩᱜ ᱜᱮᱭᱟ᱾ ᱤᱱᱟᱹ ᱨᱮᱜᱮ ᱠᱟᱹᱴᱤᱡ ᱡᱷᱟᱲᱮ ᱡᱷᱟᱲᱮ ᱫᱷᱟᱨᱟ᱾ ᱟᱹᱰᱤ ᱪᱮᱛᱟᱱ ᱨᱮᱜᱮ ᱫᱚᱦᱚᱭ ᱵᱤᱱ᱾ ᱞᱟᱸᱫᱟᱭ ᱫᱚ᱾ ᱵᱷᱚᱬᱡᱟ ᱫᱚᱭᱟ ᱠᱚᱭᱚᱜ ᱠᱮᱜᱼᱟ, ᱵᱷᱚᱬᱡᱟ ᱪᱮᱫ ᱮᱭᱟ ᱪᱤᱠᱟᱹᱭᱮᱜᱼᱟ ᱠᱚ? ᱱᱤᱛᱚᱜ ᱵᱟᱝ ᱟᱫᱚ ᱚᱱᱟ ᱵᱚᱱ ᱠᱟᱱᱟ ᱥᱮ ᱵᱟᱦᱟ ᱜᱮ, ᱦᱟᱱᱮ ᱵᱟᱦᱟ ᱜᱮ ᱧᱮᱞ ᱠᱮᱫ ᱫᱚ᱾ ᱠᱚᱭᱚᱜᱟᱜ ᱫᱚ᱾ ᱦᱮᱸ, ᱟᱫᱚ ᱦᱟᱹᱱᱤ ᱫᱚ? ᱦᱟᱹᱱᱤ, ᱦᱟᱹᱱᱤ, ᱦᱟᱹᱱᱤ᱾ ᱨᱮ ᱵᱩᱲᱦᱤ᱾ ᱦᱮᱸ? ᱵᱟᱝᱟ, ᱦᱟᱹᱱᱤ ᱫᱚ᱾ ᱵᱟᱝᱟ, ᱦᱟᱹᱱᱤ ᱦᱚᱸ ᱠᱟᱠᱟ ᱠᱟᱱᱟᱭ᱾ ᱱᱚᱝᱠᱟ ᱫᱷᱟᱨᱟ ᱟᱭ ᱵᱤᱱ, ᱱᱚᱝᱠᱟ ᱪᱩᱯᱩᱫ ᱧᱚᱜ ᱟᱭ ᱵᱤᱱ᱾ ᱦᱚᱸ᱾ ᱦᱟᱹᱱᱤ ᱦᱚᱸ ᱪᱩᱯᱩᱫ ᱟᱭ ᱵᱤᱱ᱾ ᱦᱟᱹᱱᱤ ᱦᱚᱸ ᱪᱩᱯᱩᱫ ᱟᱭ ᱵᱤᱱ᱾ ᱡᱤᱞ ᱠᱚᱨᱟ ᱠᱚ ᱟᱹᱜᱩᱣᱟᱜ ᱠᱚᱣᱟ᱾ ᱡᱤᱞ ᱠᱚᱨᱟ᱾ ᱡᱚᱰᱷᱤᱭᱟᱹ᱾ ᱦᱳᱭ᱾ ᱚᱱᱟ ᱫᱚ ᱱᱟᱦᱟᱜ ᱚᱸᱰᱮ ᱟᱢ ᱫᱚ ᱪᱮᱞᱟᱝ ᱵᱟᱭ ᱮᱢᱟᱫ ᱢᱮᱭᱟ᱾ ᱟᱪᱪᱷᱟ ᱨᱮ᱾ ᱱᱚᱝᱠᱟ ᱛᱮᱫᱚ ᱱᱟᱦᱟᱜ ᱟᱲᱟᱜ ᱜᱷᱟᱱᱴᱟᱭ ᱢᱮ ᱟᱨ ᱱᱚᱝᱠᱟ ᱛᱮᱫᱚ ᱱᱟᱦᱟᱜ ᱡᱤᱞ ᱜᱷᱟᱱᱴᱟᱭ ᱢᱮ᱾ ᱦᱳᱭ, ᱚᱱᱟ ᱥᱟᱞᱟᱜ ᱛᱮ ᱵᱟᱝ᱾ ᱞᱟᱹᱴᱩᱱᱤ, ᱞᱟᱹᱴᱩᱱᱤ᱾ ᱚᱱᱟ᱾ ᱦᱳᱭ᱾ ᱡᱚᱦᱟᱨ ᱠᱚ ᱟᱛᱟᱝ ᱛᱚᱨᱟ᱾ ᱟᱪᱪᱷᱟ, ᱥᱟᱹᱨᱩ, ᱵᱟᱵᱟ ᱛᱟᱞᱮ ᱥᱟᱺᱜᱤᱧ ᱜᱮᱭᱟ᱾ ᱟᱫᱚ ᱦᱟᱣ ᱯᱚᱴᱚᱢ ᱟᱹᱜᱩ ᱞᱮᱫ ᱛᱟᱦᱮᱱᱟ ᱟᱢ ᱞᱟᱹᱜᱤᱫ ᱫᱚ᱾ ᱟᱫᱚ ᱚᱠᱟ ᱪᱮᱫ ᱛᱤᱧ ᱵᱩᱡᱩᱨ ᱠᱮᱜᱼᱟ, ᱜᱟᱯᱟ ᱥᱮᱛᱟᱜ ᱞᱟᱝ ᱯᱟᱱᱛᱮ ᱜᱮᱭᱟ᱾ ᱟᱫᱚ ᱚᱠᱟ ᱨᱤᱱᱤᱡ ᱯᱮᱲᱟ ᱠᱟᱱᱟ ᱵᱟᱹᱧ ᱴᱷᱤᱠᱟᱹ ᱞᱟᱜᱼᱟ, ᱱᱚᱛᱮ᱾ ᱡᱚᱰᱷᱤᱭᱟᱹ, ᱡᱚᱰᱷᱤᱭᱟᱹ᱾ ᱱᱚᱣᱟ ᱫᱚ ᱢᱟᱹᱭ ᱛᱤᱠᱤᱱ ᱦᱩᱱᱟᱹᱝ ᱦᱚᱵᱚᱨ ᱟᱹᱠᱤᱱ ᱠᱷᱟᱱ ᱜᱟᱱ ᱠᱚᱜᱼᱟ ᱦᱩᱱᱟᱹᱝ᱾ ᱱᱚᱣᱟ ᱫᱚ᱾ ᱩᱱᱠᱤᱱ ᱵᱟᱹᱠᱤᱱ᱾ ᱢᱟ, ᱵᱮᱥ ᱴᱷᱤᱠ, ᱵᱮᱥ ᱴᱷᱤᱠ, ᱮᱢᱟᱭ ᱢᱮ᱾ ᱥᱟᱵ ᱦᱚᱪᱚᱣᱟᱭ ᱢᱮ᱾ ᱥᱟᱵ ᱟᱠᱟᱫ ᱥᱮ ᱵᱟᱭ ᱥᱟᱵ ᱟᱠᱟᱫ, ᱚᱸᱰᱮ ᱫᱚᱦᱚᱣᱟᱭ ᱢᱮ᱾ ᱜᱷᱟᱜᱽᱨᱟ᱾ ᱱᱚᱣᱟ ᱫᱚ ᱢᱟᱥ᱾ ᱠᱟᱫᱟ ᱱᱚᱣᱟ᱾ ᱢᱟᱱᱮ ᱞᱚᱠᱰᱟᱣᱩᱱ᱾ ᱞᱚᱠᱰᱟᱣᱩᱱ᱾ ᱱᱚᱣᱟ ᱫᱚᱠᱚ ᱢᱮᱛᱟᱜᱼᱟ ᱞᱚᱠᱰᱟᱣᱩᱱ᱾ ᱞᱚᱠᱰᱟᱣᱩᱱ᱾ ᱠᱚᱨᱳᱱᱟ ᱠᱚ ᱧᱟᱢᱚᱜᱼᱟ ᱥᱮ ᱪᱮᱫ? ᱚᱠᱚᱭ ᱵᱤᱱ ᱮᱢ ᱠᱮᱜᱼᱟ ᱱᱚᱣᱟ? ᱵᱟᱝᱟ, ᱧᱩᱛᱩᱢ ᱞᱟᱹᱭ ᱛᱟᱵᱤᱱ᱾ ᱚᱱᱟ ᱨᱮᱱᱟᱜ ᱞᱮᱴᱷᱤ ᱪᱟᱹᱞᱩ ᱟᱠᱟᱱᱟ? ᱵᱟᱝᱟ᱾ ᱵᱟᱝᱟ, ᱟᱹᱵᱤᱱ ᱧᱩᱛᱩᱢ ᱠᱟᱹᱴᱤᱡ ᱞᱟᱹᱭ ᱧᱚᱜ ᱵᱤᱱ᱾ ᱚᱞ ᱧᱚᱜᱮᱭᱟ᱾ ᱟᱨ ᱱᱚᱣᱟ ᱫᱚ ᱦᱟᱸᱰᱷᱟ᱾ ᱵᱟᱭ ᱥᱟᱦᱚᱵ ᱠᱟᱱᱟ ᱵᱟᱝ? ᱟᱫᱚ ᱢᱟᱥ ᱢᱟ, ᱢᱟᱥ ᱠᱟᱴ ᱛᱟᱞᱟᱝ᱾ ᱮ ᱵᱷᱟᱹᱲᱤ᱾ ᱪᱚᱥᱢᱟ ᱢᱟ ᱢᱟᱹᱢᱤ ᱵᱟᱹᱞᱤᱧ ᱧᱟᱢ ᱵᱟᱝᱟ᱾ ᱟᱹᱵᱤᱱ ᱚᱠᱟ ᱨᱤᱱᱤᱡ ᱥᱟᱢᱟᱱ ᱵᱤᱱ ᱟᱹᱜᱩ ᱠᱟᱜ, ᱱᱚᱛᱮ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱡᱚᱨᱰᱤᱭᱟ ᱥᱮᱫ ᱠᱷᱚᱱ ᱞᱤᱧ ᱟᱹᱜᱩ ᱡᱚᱨᱰᱤᱭᱟ ᱜᱨᱟᱢ᱾ ᱟᱫᱚ ᱪᱮᱫ ᱠᱚ ᱥᱟᱢᱟᱱ ᱵᱤᱱ ᱟᱹᱜᱩ ᱠᱟᱜᱼᱟ ᱚᱱᱟᱜᱮ? ᱥᱟᱢᱟᱱ ᱧᱩᱛᱩᱢ ᱱᱚᱛᱮ ᱞᱟᱹᱭ ᱵᱤᱱ᱾ ᱥᱟᱢᱟᱱ ᱧᱩᱛᱩᱢ ᱞᱟᱹᱭ ᱟᱠᱚ ᱵᱤᱱ, ᱥᱟᱢᱟᱱ᱾ ᱥᱟᱢᱟᱱ ᱧᱩᱛᱩᱢ᱾ ᱦᱟᱸᱰᱷᱟ ᱠᱚ, ᱛᱷᱟᱹᱨᱤ ᱠᱚ, ᱟᱨ ᱪᱮᱞᱟᱝ ᱠᱚ᱾ ᱵᱟᱝᱟ᱾ ᱪᱮᱫ ᱞᱮᱠᱟ? ᱢᱟᱥᱤ ᱫᱟᱹᱲᱤ, ᱪᱚᱥᱢᱟ ᱠᱚ ᱥᱮ ᱪᱮᱫ ᱠᱚ? ᱚᱱᱠᱟ ᱜᱮᱠᱚ ᱵᱮᱱᱟᱣ ᱞᱮᱜᱼᱟ, ᱤᱭᱟᱹ ᱜᱮ᱾ ᱢᱳᱫᱤ ᱢᱚᱱᱛᱨᱤ ᱞᱮᱠᱟ ᱠᱚ ᱫᱟᱹᱲᱤ ᱠᱮᱫᱮ ᱫᱚ᱾